ᱥᱟᱱᱟᱢ ᱠᱷᱚᱱ ᱞᱟᱦᱟᱛᱮ ᱥᱟᱱᱟᱢ ᱵᱚᱭᱦᱟ ᱢᱤᱥᱤ ᱠᱚ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱚ ᱵᱟᱦᱟ ᱨᱮ ᱪᱮᱫ ᱞᱮᱠᱟ ᱵᱚ ᱵᱟᱠᱷᱮᱬᱟ, ᱚᱱᱟ ᱵᱟᱵᱚᱫ ᱜᱮ ᱟᱸᱡᱚᱢ ᱥᱟᱸᱜᱮᱭᱟᱵᱚᱱ᱾ ᱚᱱᱟ ᱞᱟᱦᱟᱨᱮ ᱟᱯᱮ ᱥᱟᱱᱟᱢ ᱵᱚᱭᱦᱟ ᱢᱤᱥᱤ ᱠᱚᱴᱷᱮᱱ ᱟᱨᱫᱟᱥ ᱱᱮᱦᱚᱨ ᱛᱟᱦᱮᱱ ᱠᱟᱱᱟ ᱡᱮ ᱱᱚᱣᱟ ᱫᱚ ᱫᱷᱚᱨᱚᱢ ᱨᱮᱭᱟᱜ ᱵᱟᱠᱷᱮᱬ ᱠᱟᱱᱟ, ᱚᱱᱟᱛᱮ ᱦᱚᱲᱢᱚ ᱱᱤᱨᱚᱲ ᱠᱟᱛᱮ ᱟᱨ ᱞᱟᱥᱟᱬᱦᱮᱫ ᱛᱷᱟᱱ ᱠᱚᱨᱮ ᱜᱮ ᱵᱟᱠᱷᱮᱬ ᱵᱟᱲᱟ ᱫᱚ ᱞᱮᱠ ᱠᱟᱱᱟ᱾ ᱟᱹᱛᱷᱟᱹᱲᱤ ᱡᱟᱭᱜᱟ ᱨᱮ ᱪᱮ ᱡᱟᱦᱟᱸ ᱛᱤᱱ ᱨᱮᱜᱮ ᱵᱟᱠᱷᱮᱬ ᱵᱟᱲᱟᱭ ᱫᱚ ᱡᱚᱥ ᱛᱮᱫ ᱜᱮ ᱮᱴᱟᱜᱚᱜᱼᱟ᱾ ᱱᱤᱱᱟᱹᱜ ᱠᱟᱛᱷᱟ ᱩᱭᱦᱟᱹᱨ ᱠᱟᱛᱮ ᱦᱟᱯᱲᱟᱢ ᱠᱚᱣᱟᱜ ᱵᱟᱦᱟ ᱵᱟᱠᱷᱮᱬ ᱪᱟᱞ ᱮᱱᱟ᱾ ᱫᱤᱥᱚᱢ ᱦᱚᱲ ᱠᱚ ᱚᱱᱟ ᱠᱚ ᱚᱠᱛᱚ ᱟᱨ ᱛᱟᱠ ᱡᱟᱹᱱᱤᱡ ᱞᱟᱦᱟᱜ ᱛᱟᱵᱚᱱ ᱯᱮ᱾ ᱢᱟ ᱛᱚᱵᱮ ᱵᱚᱱ ᱮᱛᱚᱦᱚᱵᱟ᱾ ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱵᱟᱦᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱟᱢ᱾ ᱱᱮ ᱮᱱᱫᱚ ᱱᱟᱣᱟ ᱜᱮᱞᱮ ᱱᱟᱣᱟ ᱵᱟᱦᱟ, ᱢᱟᱛᱠᱚᱢ ᱟᱞᱮ, ᱥᱟᱨᱡᱚᱢ ᱟᱞᱮ, ᱡᱚᱢ ᱟᱞᱮ, ᱦᱟᱵ ᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱜᱟᱲᱦᱟᱣ ᱦᱚᱪᱚᱭᱟ᱾ ᱵᱤᱨ ᱨᱮ, ᱵᱩᱨᱩ ᱨᱮ ᱥᱮᱸᱫᱽᱨᱟᱭᱟᱞᱮ, ᱠᱟᱨᱠᱟᱭᱟᱞᱮ, ᱡᱤᱵᱽ ᱠᱚ, ᱡᱤᱭᱟᱹᱞᱤ ᱠᱚ ᱮᱥᱮᱫ ᱫᱟᱨᱟᱢ, ᱥᱟᱢᱴᱟᱣ ᱫᱟᱨᱟᱢ ᱟᱞᱮᱭᱟ᱾ ᱢᱤᱦᱩ ᱠᱚ, ᱢᱮᱨᱚᱢ ᱠᱚ, ᱟᱹᱛᱤᱧ ᱟᱠᱚ, ᱥᱟᱜᱟᱲ ᱟᱠᱚ, ᱦᱚᱲᱮᱫ ᱟᱞᱚ, ᱯᱟᱹᱴᱩᱵ ᱟᱞᱚ, ᱟᱹᱭᱩᱨ ᱟᱹᱜᱩ, ᱥᱩᱛᱩᱜ ᱟᱹᱜᱩ ᱠᱚᱣᱟᱢ᱾ ᱵᱤᱨ ᱨᱮ, ᱵᱩᱨᱩ ᱨᱮ ᱥᱟᱹᱣᱲᱤᱭᱟᱞᱮ, ᱥᱟᱜᱟᱜ ᱟᱞᱮ, ᱟᱲᱟᱜᱟᱞᱮ, ᱥᱟᱠᱟᱢᱟᱞᱮ, ᱛᱤᱨᱞᱟᱹ ᱠᱚ, ᱢᱟᱹᱭ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱩᱞ ᱵᱟᱱᱟ ᱠᱚᱴᱷᱮᱱ ᱠᱷᱚᱱ ᱮᱢ ᱧᱮᱞ ᱫᱟᱨᱟᱢ ᱥᱟᱢᱴᱟᱣ ᱠᱚᱣᱟ᱾ ᱞᱚᱴᱚᱡ ᱡᱟᱹᱱᱩᱢ, ᱠᱟᱲᱠᱮ ᱡᱟᱹᱱᱩᱢ, ᱞᱟᱲ ᱠᱚ, ᱞᱮᱱ ᱠᱚ, ᱛᱮᱱ ᱠᱟᱠᱚ, ᱞᱮᱱ ᱠᱟᱠᱚᱣᱟᱢ᱾ ᱡᱟᱨᱜᱮ ᱫᱟᱜ, ᱡᱟᱹᱲᱤ ᱫᱟᱜ ᱠᱚ ᱦᱚᱭ ᱟᱹᱜᱩ, ᱪᱟᱯᱮ ᱟᱹᱜᱩᱭᱟ᱾ ᱦᱮᱞᱮᱫ ᱨᱮ, ᱛᱟᱦᱮᱱ ᱨᱮ, ᱱᱟᱭ ᱜᱮ, ᱱᱟᱯᱟᱭ ᱜᱮ, ᱥᱟᱨ ᱠᱚ ᱥᱟᱹᱜᱩᱱ ᱠᱚᱜ ᱢᱟ᱾ ᱡᱤᱣᱤ ᱨᱮ, ᱦᱚᱲᱢᱚ ᱨᱮ ᱨᱟᱹᱥᱠᱟᱹ ᱜᱮ ᱥᱟᱲᱮᱲ ᱠᱚᱜ ᱢᱟ᱾ ᱡᱚᱦᱟᱨ᱾